ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱭᱟᱜ ᱥᱮᱢᱥᱩᱱᱫᱚᱨᱯᱩᱨ ᱴᱷᱟᱠᱩᱨᱵᱟᱲᱤ ᱛᱟᱹᱯᱩᱱᱟᱹᱭ ᱜᱷᱟᱴ ᱨᱮ ᱢᱩᱴᱷᱟᱹᱱ ᱵᱚᱸᱜᱟ ᱠᱚ ᱮᱛᱚᱦᱚᱵ ᱟᱠᱟᱫᱟ᱾ ᱚᱱᱟ ᱜᱷᱟᱴ ᱫᱚ ᱵᱟᱝᱢᱟ ᱥᱚᱝᱠᱚᱨ ᱢᱩᱨᱢᱩ ᱛᱮᱭᱟᱨ ᱟᱠᱟᱫᱟᱭ, ᱢᱮᱱᱠᱷᱟᱱ ᱜᱷᱟᱴ ᱯᱟᱨᱜᱟᱱᱟ ᱠᱚᱣᱟᱜ ᱞᱟᱹᱭ, ᱥᱟᱱᱛᱟᱲ ᱦᱚᱲ ᱠᱚᱨᱮᱱ ᱢᱟ ᱢᱩᱴᱷᱟᱹᱱ ᱵᱚᱸᱜᱟ ᱵᱟᱹᱱᱩᱜ ᱠᱚᱣᱟ, ᱪᱤᱠᱟᱹᱛᱮ ᱚᱱᱟ ᱴᱷᱟᱶ ᱨᱮᱫᱚ ᱢᱩᱴᱷᱟᱹᱱ ᱵᱚᱸᱜᱟ ᱵᱩᱨᱩ ᱠᱚ ᱮᱛᱚᱦᱚᱵ ᱠᱮᱫᱟ? ᱛᱩᱯᱩᱱᱟᱹᱭ ᱜᱷᱟᱴ ᱨᱮ ᱱᱚᱣᱟ ᱪᱤᱛᱟᱹᱨ ᱫᱚ ᱧᱮᱞ ᱮᱱᱛᱮ ᱠᱟᱛᱷᱟ ᱫᱚ ᱨᱟᱠᱟᱵᱚᱜ ᱠᱟᱱᱟ᱾ ᱦᱚᱲ ᱠᱚᱣᱟᱜ ᱫᱟᱹᱵᱤ, ᱪᱮᱫᱟᱜ ᱵᱚᱸᱜᱟ ᱢᱩᱴᱷᱟᱹᱱ ᱠᱚ ᱮᱢ ᱠᱮᱫᱟ? ᱴᱷᱟᱹᱠᱩᱨᱵᱟᱲᱤ ᱜᱷᱟᱴ ᱫᱚ ᱟᱹᱰᱤ ᱥᱮᱫᱟᱭ ᱨᱮᱭᱟᱜ ᱜᱷᱟᱴ ᱠᱟᱱᱟ᱾ ᱟᱨ ᱱᱤᱛᱚᱜ ᱱᱟᱣᱟ ᱥᱚᱝᱠᱚᱨ ᱢᱩᱨᱢᱩ ᱜᱷᱟᱴᱮ ᱵᱮᱱᱟᱣ ᱟᱠᱟᱫᱼᱟᱭ ᱴᱷᱟᱹᱠᱩᱨᱵᱟᱲᱤ ᱨᱮᱜᱮ, ᱦᱟᱱᱮ ᱵᱮᱥᱤᱠ ᱥᱠᱩᱞ ᱥᱩᱨ ᱨᱮ᱾ ᱚᱸᱰᱮ ᱱᱤᱛᱚᱜ ᱩᱱᱤ ᱫᱚ ᱢᱩᱨᱛᱤ ᱵᱚᱸᱜᱟᱭ ᱵᱟᱹᱭᱥᱟᱹᱣᱮᱫ ᱠᱚᱣᱟ᱾ ᱢᱩᱨᱛᱤ, ᱪᱤᱞᱤ ᱪᱤᱞᱤ ᱢᱩᱨᱛᱤ ᱦᱮᱱᱟᱜ ᱠᱚᱣᱟ, ᱩᱱᱠᱩ ᱠᱚᱫᱚ ᱦᱟᱸᱜ ᱦᱟᱱᱟ ᱛᱟᱭᱱᱚᱢ ᱛᱮᱵᱚ ᱧᱮᱞ ᱠᱚᱣᱟ᱾ ᱱᱤᱛᱚᱜ ᱟᱯᱮ ᱠᱚ ᱛᱟᱞᱟᱨᱮ ᱱᱚᱣᱟᱧ ᱥᱚᱫᱚᱨᱮᱜᱼᱟ᱾ ᱟᱵᱚ ᱫᱚ ᱴᱷᱟᱹᱠᱩᱨᱵᱟᱲᱤ ᱜᱷᱟᱴ ᱨᱮᱫᱚ ᱫᱷᱤᱨᱤ ᱫᱟᱨᱮ ᱨᱮᱜᱮ ᱵᱚ ᱵᱚᱸᱜᱟᱭ ᱛᱟᱦᱮᱸᱫ, ᱟᱨ ᱩᱱᱠᱩ ᱢᱩᱨᱛᱤ ᱵᱚᱸᱜᱟ, ᱢᱩᱨᱛᱤ ᱴᱷᱮᱡ ᱫᱚ ᱵᱟᱵᱚ ᱵᱚᱸᱜᱟᱭ ᱛᱟᱦᱮᱸᱫ᱾ ᱱᱤᱛᱚᱜ ᱫᱚ ᱩᱱᱤ ᱥᱚᱝᱠᱚᱨ ᱢᱩᱨᱢᱩ ᱜᱟᱹᱲᱭᱟᱹ ᱥᱮᱱᱤᱡ ᱴᱷᱟᱹᱠᱩᱨᱵᱟᱲᱤ ᱨᱮ ᱡᱚᱠᱷᱚᱱᱮ ᱜᱷᱟᱴ ᱠᱮᱜᱼᱟ, ᱱᱤᱛᱚᱜ ᱫᱚ ᱩᱱᱠᱩ ᱢᱩᱨᱛᱤ, ᱥᱤᱵ ᱯᱟᱨᱵᱚᱛᱤ, ᱥᱤᱵ ᱞᱤᱝ ᱟᱨ ᱪᱮᱴᱨᱟ ᱠᱚᱭ ᱵᱟᱹᱭᱥᱟᱹᱣ ᱟᱠᱟᱫ ᱠᱚᱣᱟ, ᱟᱨ ᱢᱤᱫᱴᱟᱝ ᱰᱟᱝᱨᱤ ᱢᱩᱨᱛᱤ ᱵᱟᱹᱭᱥᱟᱹᱣ ᱟᱠᱟᱫ ᱠᱚᱣᱟᱭ᱾ ᱟᱯᱮ ᱠᱚ ᱛᱟᱞᱟᱨᱮ ᱱᱤᱭᱟᱹᱧ ᱞᱟᱹᱭ ᱥᱚᱫᱚᱨᱮᱜᱼᱟ, ᱱᱚᱣᱟ ᱵᱩᱜᱤᱭᱟᱜ ᱠᱟᱱᱟ ᱥᱮ ᱵᱟᱹᱲᱤᱡᱟᱜ ᱠᱟᱱᱟ, ᱚᱱᱟ ᱠᱚᱜᱮ ᱟᱵᱚ ᱵᱚ ᱥᱟᱞᱟ ᱜᱚᱴᱟᱭᱟ᱾ ᱟᱨ ᱵᱩᱜᱤᱭᱟᱜ ᱠᱷᱟᱡ ᱫᱚᱵᱚ ᱦᱟᱹᱨ ᱡᱚᱝᱟ, ᱟᱨ ᱵᱟᱹᱲᱤᱡᱟᱜ ᱠᱷᱟᱡ ᱫᱚᱵᱚ ᱥᱟᱦᱟ ᱜᱤᱰᱤ ᱠᱟᱜᱼᱟ᱾ ᱤᱱᱟᱹᱜᱮ ᱟᱯᱮ ᱴᱷᱮᱡ ᱟᱨᱫᱟᱥ ᱤᱧ ᱫᱚᱦᱚ ᱠᱮᱜᱼᱟ᱾ ᱢᱟ ᱛᱚᱵᱮ ᱠᱷᱟᱡ ᱡᱚᱦᱟᱨ᱾